ᱥᱟᱱᱟᱢ ᱠᱚ ᱡᱚᱦᱟᱨ᱾ ᱛᱮᱦᱮᱧ ᱟᱨᱚ ᱢᱤᱫᱴᱮᱱ ᱠᱷᱟᱴᱚ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱟᱭᱢᱟ ᱥᱚᱢᱚᱭ ᱨᱮ ᱱᱚᱣᱟ ᱠᱟᱛᱷᱟ ᱟᱵᱚ ᱵᱚ ᱟᱸᱡᱚᱢ ᱠᱟᱜᱼᱟ ᱡᱮ ᱠᱷᱨᱤᱥᱴᱟᱱ ᱫᱷᱚᱨᱚᱢ ᱫᱚ ᱢᱤᱫᱴᱮᱱ ᱵᱤᱫᱮᱥᱤ ᱫᱷᱚᱨᱚᱢ ᱠᱟᱱᱟ᱾ ᱢᱮᱱᱠᱷᱟᱱ ᱛᱮᱦᱮᱧ ᱤᱧᱟᱹᱜ ᱞᱟᱹᱭ ᱨᱮᱭᱟᱜ ᱠᱟᱛᱷᱟ ᱱᱚᱣᱟ ᱠᱟᱱᱟ ᱡᱮ ᱛᱮᱦᱮᱧ ᱠᱷᱨᱤᱥᱴᱟᱱ ᱫᱷᱚᱨᱚᱢ ᱵᱤᱫᱮᱥᱤ ᱫᱷᱚᱨᱚᱢ ᱠᱟᱱ ᱠᱷᱟᱱ ᱫᱚ, ᱢᱮᱱᱠᱷᱟᱱ ᱟᱵᱚ ᱡᱟᱦᱟᱸ ᱠᱷᱟᱨᱣᱟᱲ ᱵᱟᱝᱢᱟ ᱥᱟᱱᱛᱟᱲ ᱵᱚᱭᱦᱟ ᱠᱚ, ᱟᱵᱚ ᱠᱚᱣᱟᱜ ᱛᱮᱦᱮᱧ ᱟᱵᱚ ᱚᱠᱟ ᱠᱷᱚᱱᱟᱜ ᱵᱚ ᱦᱮᱡ ᱟᱠᱟᱱᱟ, ᱛᱮᱦᱮᱧ ᱟᱵᱚ ᱡᱟᱦᱟᱸ ᱱᱚᱣᱟ ᱵᱷᱟᱨᱚᱛ ᱫᱤᱥᱚᱢ ᱨᱮ ᱟᱵᱚᱣᱟᱜ ᱛᱮᱦᱮᱧ ᱡᱟᱦᱟᱸ ᱫᱚ ᱢᱮᱱᱟᱜ ᱵᱚᱣᱟ, ᱢᱮᱱᱠᱷᱟᱱ ᱟᱵᱚ ᱠᱚ ᱚᱠᱟ ᱠᱷᱚᱱᱟᱜ ᱵᱚ ᱦᱮᱡ ᱟᱠᱟᱱᱟ, ᱚᱱᱟ ᱨᱮᱭᱟᱜ ᱢᱤᱫᱴᱮᱱ ᱤᱛᱤᱦᱟᱥ ᱯᱨᱚᱢᱟᱱ ᱥᱟᱞᱟᱜ ᱛᱮ ᱛᱮᱦᱮᱧ ᱟᱨ ᱥᱟᱹᱵᱩᱛ ᱥᱟᱞᱟᱜ ᱛᱮ ᱟᱵᱚ ᱠᱚ ᱛᱮᱦᱮᱧ ᱱᱚᱣᱟ ᱵᱷᱤᱰᱤᱭᱳ ᱵᱚ ᱵᱟᱰᱟᱭ ᱫᱟᱲᱮᱭᱟᱜᱼᱟ ᱡᱮ ᱟᱵᱚ ᱚᱠᱟ ᱠᱷᱚᱱᱟᱜ ᱵᱚ ᱦᱮᱡ ᱟᱠᱟᱱᱟ᱾ ᱢᱤᱫᱴᱮᱱ ᱮᱴᱟᱜ ᱫᱷᱚᱨᱚᱢ ᱵᱟᱵᱚᱫ ᱛᱮ ᱡᱩᱫᱤ ᱟᱭᱢᱟ ᱠᱟᱛᱷᱟ ᱵᱚ ᱨᱚᱲ ᱫᱟᱲᱮᱭᱟᱜ ᱠᱟᱱᱟ, ᱢᱮᱱᱠᱷᱟᱱ ᱟᱵᱚᱣᱟᱜ ᱵᱟᱵᱚᱫ ᱛᱮᱭᱟᱜ ᱦᱚᱸ ᱵᱚ ᱥᱚᱴᱷᱤᱠ ᱠᱟᱛᱷᱟ ᱵᱚ ᱵᱟᱰᱟᱭ ᱢᱟ ᱡᱮ ᱟᱵᱚ ᱫᱚ ᱚᱠᱟ ᱠᱷᱚᱱᱟᱜ ᱵᱚ ᱦᱮᱡ ᱟᱠᱟᱱᱟ᱾ ᱚᱱᱟᱛᱮ ᱟᱵᱚ ᱠᱚ ᱮᱴᱟᱜ ᱦᱚᱲ ᱞᱟᱹᱭ ᱞᱟᱦᱟᱨᱮ ᱟᱵᱚᱣᱟᱜ ᱯᱚᱨᱤᱪᱚᱭ ᱵᱮᱥ ᱞᱮᱠᱟ ᱟᱵᱚ ᱠᱚ ᱵᱟᱰᱟᱭ ᱞᱟᱹᱠᱛᱤ ᱠᱟᱱᱟ᱾ ᱛᱚ ᱫᱮᱞᱟ ᱵᱚᱱ ᱱᱚᱣᱟ ᱵᱷᱤᱰᱤᱭᱳ ᱵᱚ ᱧᱮᱞ ᱢᱟ᱾ ᱟᱞᱮ ᱫᱚ ᱱᱚᱣᱟ ᱫᱷᱚᱨᱢᱚ ᱫᱚᱞᱮ ᱵᱤᱨᱳᱫᱟᱜ ᱠᱟᱱᱟ, ᱚᱱᱟ ᱠᱷᱟᱹᱛᱤᱨ ᱛᱮ ᱛᱮᱦᱮᱧ ᱵᱤᱫᱮᱥᱤ ᱫᱷᱚᱨᱢᱚ ᱞᱮ ᱵᱚᱨᱡᱚᱱᱮᱜᱼᱟ᱾ ᱚᱱᱟ ᱠᱷᱟᱹᱛᱤᱨ ᱱᱚᱣᱟ ᱵᱚᱦᱤ ᱠᱚᱫᱚᱞᱮ ᱨᱟᱯᱟᱜᱮᱜᱼᱟ᱾ ᱱᱚᱣᱟ ᱯᱮ ᱧᱮᱞ ᱫᱟᱲᱮᱭᱟᱜ ᱠᱟᱱᱟ, ᱱᱚᱜᱼᱚᱭ ᱵᱩᱦᱤ ᱠᱚ ᱟᱛᱟᱨᱮᱜᱼᱟ ᱠᱚ᱾ ᱟᱨ ᱟᱨᱦᱚᱸ ᱦᱚᱲ, ᱟᱵᱚ ᱥᱟᱱᱛᱟᱲ ᱠᱚ ᱥᱚᱪᱮᱛᱚᱱᱚᱜ ᱛᱟᱵᱚᱱ ᱯᱮ, ᱟᱨ ᱠᱷᱨᱤᱥᱴᱟᱱ ᱫᱷᱚᱨᱢᱚ ᱵᱚᱨᱡᱚᱱ ᱛᱟᱵᱚᱱ ᱯᱮ᱾ ᱴᱷᱤᱠ ᱜᱮᱭᱟ, ᱛᱟᱦᱞᱮ ᱱᱚᱰᱮ ᱜᱮᱵᱚᱱ ᱢᱩᱪᱟᱹᱫᱟ᱾ ᱡᱟᱦᱟᱸ ᱠᱚ ᱢᱮᱛᱟᱜ ᱠᱟᱱᱟ Traditional Account of the Santali and Their Wandering᱾ ᱟᱨ ᱚᱸᱰᱮ ᱵᱚᱱ ᱥᱟᱸᱜᱮᱭᱮᱱ ᱠᱷᱟᱱ ᱠᱷᱚᱡᱽ ᱠᱷᱟᱢᱟᱱ ᱛᱮᱵᱚᱱ ᱨᱟᱠᱟᱵ ᱦᱮᱡ ᱞᱮᱱᱟ᱾ ᱡᱩᱜᱽ ᱡᱟᱯᱟᱜ ᱠᱷᱚᱱ ᱡᱩᱜᱽ ᱡᱟᱯᱟᱜ ᱦᱟᱹᱵᱤᱡ ᱵᱟᱝ ᱫᱚ ᱥᱤᱨ ᱛᱮ, ᱵᱟᱝ ᱫᱚ ᱥᱟᱠᱟᱢ ᱛᱮ ᱱᱮᱣ ᱫᱷᱚᱨᱚᱢ ᱟᱹᱨᱤᱪᱟᱹᱞᱤ ᱮᱢᱟᱱ ᱡᱟᱹᱛᱤ ᱵᱟᱧᱪᱟᱣ ᱨᱮᱱᱟᱜ ᱟᱹᱨᱤ ᱠᱚ ᱛᱚᱞ ᱫᱚᱦᱚ ᱞᱮᱫᱼᱟ᱾ ᱛᱚᱵᱮ ᱫᱮᱞᱟᱧ ᱤᱫᱤ ᱞᱮᱵᱚᱱ ᱜᱮ ᱦᱟᱨᱟᱨᱟᱛᱟ ᱵᱩᱨᱩ ᱫᱟᱸᱫᱷᱮᱨ᱾ ᱚᱛᱱᱚᱛ ᱞᱮᱠᱟᱛᱮ ᱦᱟᱨᱟᱛᱟ ᱵᱩᱨᱩ ᱫᱟᱸᱫᱷᱮᱨ ᱫᱚ ᱛᱩᱨᱠᱤ ᱨᱮ ᱢᱮᱱᱟᱜ ᱟᱠᱟᱱ ᱡᱟᱣᱟ ᱵᱩᱨᱩ ᱠᱤᱱ ᱠᱟᱱᱟ᱾ ᱱᱚᱣᱟ ᱠᱤᱱ ᱥᱟᱱᱟᱢ ᱠᱚ ᱤᱧ ᱯᱟᱥᱴᱟ ᱠᱷᱚᱱ ᱡᱚᱦᱟᱨ ᱜᱮ᱾ ᱠᱚᱱᱭᱟ ᱦᱟᱸᱥᱫᱟ ᱚᱯᱷ ᱤᱱᱰᱤᱭᱟ ᱪᱮᱱᱮᱞ ᱨᱮ ᱟᱯᱮ ᱡᱚᱛᱚ ᱠᱚ ᱥᱟᱹᱜᱩᱱ ᱫᱟᱨᱟᱢ, ᱢᱟᱨᱟᱝ ᱠᱚ ᱢᱟᱱᱚᱛ ᱡᱚᱦᱟᱨ, ᱦᱩᱰᱤᱧ ᱠᱚ ᱤᱧ ᱯᱟᱥᱴᱟ ᱠᱷᱚᱱ ᱫᱩᱞᱟᱹᱲ ᱡᱚᱦᱟᱨ᱾ ᱟᱥᱚᱜ ᱠᱟᱹᱱᱟᱹᱧ ᱟᱯᱮ ᱢᱟᱱ ᱠᱚ ᱡᱚᱛᱚ ᱠᱚ ᱱᱟᱯᱟᱭ ᱢᱚᱡᱽ ᱢᱮᱱᱟᱜ ᱯᱮᱭᱟ, ᱤᱧ ᱦᱚᱸ ᱢᱚᱡᱽ ᱜᱮ ᱢᱤᱱᱟᱹᱧᱟ᱾ ᱱᱚᱣᱟ 2025 ᱥᱟᱞ ᱨᱮ ᱡᱚᱛᱚ ᱠᱚ ᱦᱮᱯᱤ ᱱᱤᱭᱩ ᱤᱭᱟᱨ, ᱡᱚᱦᱟᱨ ᱜᱮ᱾ ᱱᱟᱣᱟ ᱥᱟᱞ ᱨᱮ ᱱᱟᱣᱟ ᱡᱤᱭᱚᱱ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱥᱳ ᱱᱚᱣᱟ ᱥᱚᱢᱚᱭ ᱢᱤᱫᱴᱤᱱ ᱵᱷᱤᱰᱤᱭᱳ ᱟᱹᱜᱩ ᱠᱟᱛᱮ ᱦᱮᱡ ᱟᱠᱟᱱᱟ, ᱟᱨ ᱱᱚᱣᱟ ᱵᱷᱤᱰᱤᱭᱳ ᱫᱚ ᱟᱞᱚᱯᱮ ᱥᱠᱤᱯᱟ, ᱡᱚᱛᱚ ᱠᱚᱯᱮ ᱧᱮᱞᱟ᱾ ᱟᱨ ᱞᱟᱭᱤᱠ ᱯᱮ ᱟᱨ ᱥᱮᱭᱟᱨ ᱯᱮ ᱟᱨ ᱥᱟᱵᱥᱠᱨᱟᱭᱤᱵ ᱯᱮ ᱟᱨ ᱠᱚᱢᱮᱱᱴ ᱯᱮ ᱫᱩᱞᱟᱹᱲᱤᱭᱟᱹ ᱵᱚᱭᱦᱟ ᱢᱤᱥᱨᱟ ᱡᱚᱛᱚ ᱠᱚ ᱤᱧ ᱯᱟᱥᱴᱟ ᱠᱷᱚᱱ᱾ ᱥᱟᱹᱨᱤᱜᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱯᱮ ᱢᱟᱱ ᱠᱚ ᱴᱷᱮᱱ ᱱᱚᱣᱟᱧ ᱞᱟᱹᱭ ᱥᱚᱫᱚᱨᱟ, ᱠᱷᱮᱨᱣᱟᱲ ᱜᱟᱫᱮᱞ ᱦᱚᱲ ᱠᱚᱣᱟᱜ ᱢᱟᱨᱮ ᱠᱟᱹᱦᱱᱤ ᱟᱨ ᱤᱛᱤᱦᱟᱥ ᱟᱯᱮ ᱠᱚ ᱴᱷᱮᱱ ᱱᱚᱣᱟᱧ ᱞᱟᱹᱭ ᱥᱚᱫᱚᱨᱟ᱾ ᱢᱮᱱᱠᱷᱟᱱ ᱛᱮᱦᱮᱧ ᱟᱭᱢᱟ ᱦᱚᱲ ᱱᱚᱣᱟ ᱵᱷᱟᱨᱚᱛ ᱫᱤᱥᱚᱢ ᱨᱮ, ᱡᱟᱦᱟᱸ ᱫᱤᱥᱚᱢ ᱠᱤ ᱟᱵᱚ ᱢᱟᱱ ᱠᱚ ᱵᱟᱵᱟ ᱥᱟᱦᱮᱵᱽ, ᱰᱚᱠᱴᱚᱨ ᱵᱟᱵᱟ ᱥᱟᱦᱮᱵᱽ ᱟᱢᱵᱮᱫᱠᱚᱨ ᱦᱚᱛᱮᱛᱮ ᱵᱷᱟᱨᱚᱛ ᱡᱚ ᱥᱚᱝᱵᱤᱫᱷᱟᱱ ᱡᱟᱦᱟᱸ ᱚᱞ ᱠᱮᱫ ᱮ, ᱟᱨ ᱚᱱᱟ ᱥᱚᱝᱵᱤᱫᱷᱟᱱ ᱚᱱᱩᱥᱟᱨ ᱛᱮ ᱱᱚᱣᱟ ᱵᱷᱟᱨᱚᱛ ᱫᱤᱥᱚᱢ ᱫᱚ ᱢᱤᱫᱴᱤᱝ ᱧᱩᱢᱩᱜᱚᱜ ᱠᱟᱱᱟ, ᱚᱱᱟ ᱫᱚ ᱦᱩᱭᱩᱜ ᱠᱟᱱᱟ ᱫᱷᱚᱨᱢᱚ ᱱᱤᱨᱚᱯᱮᱠᱠᱷᱚ ᱨᱟᱥᱴᱨᱚ᱾ ᱢᱮᱱᱠᱷᱟᱱ ᱱᱚᱣᱟ ᱫᱷᱚᱨᱢᱚ ᱱᱤᱨᱚᱯᱮᱠᱠᱷᱚ ᱨᱟᱥᱴᱨᱚ ᱨᱮ ᱟᱭᱢᱟ ᱦᱚᱲ ᱛᱮᱦᱮᱧ ᱵᱟᱭᱵᱚᱞ ᱠᱚ ᱟᱛᱟᱨᱮᱫ ᱠᱟᱱᱟ, ᱟᱨ ᱡᱟᱦᱟᱸᱭ ᱫᱷᱚᱨᱚᱢᱮ ᱞᱟᱹᱭᱩᱜ ᱠᱟᱱᱟ ᱟᱨ ᱩᱱᱤ ᱟᱨ ᱢᱤᱫᱴᱟᱝ ᱫᱷᱚᱨᱚᱢᱮ ᱨᱟᱯᱟᱜᱮᱫ ᱠᱟᱱᱟ, ᱟᱨ ᱟᱡ ᱱᱤᱡᱮᱨ ᱫᱷᱚᱨᱚᱢ ᱵᱟᱧᱪᱟᱣ ᱞᱟᱹᱜᱤᱫ ᱛᱮ ᱮᱴᱟᱜ ᱫᱷᱚᱨᱚᱢᱮ ᱞᱮᱵᱮᱫ ᱞᱟᱴᱚᱢᱮᱫ ᱠᱟᱱᱟ, ᱮᱴᱟᱜ ᱫᱷᱚᱨᱚᱢᱮ ᱱᱚᱥᱴᱚᱭᱮᱫ ᱠᱟᱱᱟ, ᱮᱴᱟᱜ ᱫᱷᱚᱨᱚᱢ ᱨᱮᱭᱟᱜ ᱡᱟᱦᱟᱸ ᱠᱚ ᱢᱮᱛᱟᱜᱼᱟ ᱵᱚᱦᱤ ᱵᱟ ᱯᱩᱥᱛᱚᱠ, ᱠᱤᱛᱟᱹᱵ, ᱚᱱᱟ ᱠᱚ ᱪᱤᱠᱟᱹᱭᱮᱫ ᱠᱟᱱᱟ, ᱟᱛᱟᱨᱮᱫ ᱠᱟᱱᱟᱭ᱾ ᱟᱨ ᱱᱤᱡᱚᱨ ᱜᱷᱟᱨᱚᱸᱡᱽ ᱵᱟᱧᱪᱟᱣ ᱞᱟᱹᱜᱤᱫ ᱛᱮ ᱮᱴᱟᱜ ᱜᱷᱟᱨᱚᱸᱡᱽ ᱮ ᱱᱚᱥᱴᱚᱭᱮᱫ ᱠᱟᱱᱟ, ᱱᱤᱡᱚᱨ ᱫᱷᱚᱨᱚᱢ ᱵᱟᱧᱪᱟᱣ ᱞᱟᱹᱜᱤᱫ ᱛᱮ ᱮᱴᱟᱜ ᱫᱷᱚᱨᱚᱢᱮ ᱪᱤᱠᱟᱹᱭᱮᱫ ᱠᱟᱱᱟ, ᱱᱚᱥᱴᱚᱭᱮᱫ ᱠᱟᱱᱟ᱾ ᱟᱡ ᱱᱤᱡ ᱵᱟᱧᱪᱟᱣ ᱞᱟᱹᱜᱤᱫ ᱛᱮ ᱟᱨ ᱢᱤᱫᱴᱟᱝ ᱦᱚᱲᱮ ᱱᱚᱥᱴᱚᱭᱮ ᱠᱟᱱᱟ᱾ ᱚᱱᱠᱟ ᱦᱩᱭᱩᱜ ᱠᱟᱱᱟ᱾ ᱢᱮᱱᱠᱷᱟᱱ ᱚᱱᱟ ᱠᱷᱟᱹᱛᱤᱨ ᱛᱮ ᱫᱩᱞᱟᱹᱲᱤᱭᱟᱹ ᱠᱚ, ᱱᱚᱣᱟ ᱟᱯᱮ ᱴᱷᱮᱱᱤᱧ ᱞᱟᱹᱭ ᱟᱨᱤᱧ ᱥᱚᱫᱚᱨᱟ᱾ ᱵᱟᱰᱟᱭ ᱜᱮᱭᱟᱵᱚ ᱢᱟᱱᱣᱟ ᱠᱚ ᱫᱚ ᱚᱠᱟ ᱠᱷᱚᱱ ᱵᱚ ᱦᱮᱡ ᱮᱱᱟ, ᱚᱱᱟ ᱢᱟ ᱯᱮ ᱵᱟᱰᱟᱭ ᱜᱮᱭᱟ᱾ ᱦᱤᱦᱤᱲᱤ ᱯᱤᱯᱤᱲᱤ ᱨᱮ ᱢᱟᱹᱱᱢᱤ ᱫᱚᱠᱤᱱ ᱥᱤᱨᱡᱟᱹᱣ ᱞᱮᱱᱟ, ᱚᱱᱟ ᱡᱚᱛᱚ ᱯᱮ ᱵᱟᱰᱟᱭᱟ᱾ ᱢᱮᱱᱠᱷᱟᱱ ᱱᱚᱣᱟᱧ ᱞᱟᱹᱭᱟ, ᱡᱟᱦᱟᱸ ᱟᱵᱚ ᱵᱟᱰᱟᱭ ᱜᱮᱵᱚ ᱡᱮ ᱠᱷᱚᱡᱟᱭ ᱠᱟᱢᱟᱱ ᱫᱤᱥᱚᱢ ᱟᱨ ᱥᱮᱸᱜᱮᱞ ᱫᱟᱜ ᱠᱟᱛᱷᱟ, ᱡᱟᱦᱟᱸᱭ ᱠᱚ ᱯᱮ ᱵᱟᱰᱟᱭᱟ ᱟᱯᱮ ᱯᱮ ᱠᱚᱢᱮᱱᱴᱟ᱾ ᱠᱷᱚᱡᱟᱭ ᱠᱟᱢᱟᱱ ᱫᱤᱥᱚᱢ ᱟᱨ ᱥᱮᱸᱜᱮᱞ ᱫᱟᱜ ᱢᱮᱛᱟᱜ ᱠᱟᱱᱟ ᱚᱱᱟ ᱵᱩᱨᱩ ᱫᱚ ᱟᱨᱟᱨᱩᱰ, ᱤᱝᱞᱤᱥ ᱛᱮ ᱢᱟᱣᱩᱱᱴ ᱟᱨᱟᱨᱩᱰ, ᱡᱟᱦᱟᱸ ᱵᱩᱨᱩ ᱛᱩᱨᱠᱤ ᱨᱮ ᱢᱮᱱᱟᱜᱼᱟ᱾ ᱚᱠᱟᱨᱮ ᱢᱮᱱᱟᱜᱼᱟ? ᱛᱩᱨᱠᱤ ᱨᱮ ᱢᱮᱱᱟᱜᱼᱟ᱾ ᱤᱥᱨᱟᱭᱮᱞ, ᱢᱮᱥᱟᱯᱚᱴᱟᱢᱤᱭᱟ, ᱛᱩᱨᱠᱤ ᱟᱨ ᱤᱨᱟᱠ, ᱚᱱᱟ ᱥᱩᱨ ᱨᱮ ᱱᱚᱣᱟ ᱛᱩᱨᱠᱤ ᱢᱮᱱᱟᱜ ᱟᱠᱟᱫ᱾ ᱢᱮᱱᱠᱷᱟᱱ ᱚᱱᱟ ᱛᱩᱨᱠᱤ ᱫᱤᱥᱚᱢ ᱨᱮ ᱡᱚ ᱢᱮᱱᱟᱜ ᱟᱠᱟᱫ ᱫᱚ ᱡᱟᱦᱟᱸ ᱠᱚ ᱢᱮᱛᱟᱜᱼᱟ ᱦᱟᱨᱟᱨᱟᱛᱟ ᱵᱩᱨᱩ, ᱥᱟᱱᱛᱟᱲ ᱛᱮᱫᱚ ᱠᱚ ᱢᱮᱛᱟᱜᱼᱟ ᱦᱟᱨᱟᱨᱟᱛᱟ ᱵᱩᱨᱩ ᱵᱟ ᱦᱟᱨᱟᱛᱟ ᱵᱩᱨᱩ᱾ ᱚᱱᱟ ᱵᱩᱨᱩ ᱨᱮ ᱢᱤᱫ ᱥᱚᱱᱚᱛ ᱠᱩᱲᱤ ᱟᱨ ᱠᱚᱲᱟ ᱠᱤᱱ ᱩᱠᱩ ᱫᱚᱦᱚ ᱞᱮᱱᱟ ᱚᱱᱟ ᱵᱩᱨᱩ ᱜᱚᱝᱜᱷᱚᱨ ᱨᱮ, ᱡᱟᱦᱟᱸ ᱵᱩᱨᱩ ᱫᱟᱱᱫᱷᱮᱨ ᱠᱚ ᱢᱮᱛᱟᱜ ᱠᱟᱱ᱾ ᱟᱨ ᱚᱸᱰᱮ ᱠᱷᱚᱱ ᱠᱤᱱ ᱵᱟᱧᱪᱟᱣ ᱞᱮᱱᱟ, ᱡᱟᱦᱟᱸ ᱚᱞ ᱟᱠᱟᱱᱟ ᱤᱛᱤᱦᱟᱥ ᱨᱮ ᱡᱮ ᱪᱮᱫ ᱮᱭᱟᱭ ᱥᱤᱧ ᱧᱤᱫᱟᱹ ᱡᱟᱲᱟᱢᱮ ᱡᱟᱲᱟᱢᱮ ᱥᱮᱸᱜᱮᱞ ᱫᱟᱜ ᱮ ᱡᱟᱹᱲᱤ ᱠᱮᱫ ᱟᱨ ᱥᱟᱱᱟᱢ ᱢᱟᱹᱱᱢᱤ ᱠᱚ ᱠᱟᱹᱭ ᱞᱮᱫ ᱠᱷᱟᱹᱛᱤᱨ ᱛᱮ᱾ ᱟᱨ ᱩᱱ ᱥᱚᱢᱚᱭ ᱩᱱᱠᱤᱱ ᱴᱷᱟᱹᱠᱩᱨ ᱵᱩᱰᱷᱤ ᱟᱨ ᱴᱷᱟᱹᱠᱩᱨ ᱦᱟᱲᱟᱢ ᱩᱱᱠᱤᱱ ᱢᱟᱹᱱᱢᱤ ᱚᱱᱟ ᱨᱮᱠᱤᱱ ᱨᱚᱠᱷᱤᱭᱟ ᱞᱮᱫ ᱠᱤᱱᱟ, ᱚᱸᱰᱮ ᱠᱤᱱ ᱵᱚᱞᱚ ᱞᱮᱱᱟ᱾ ᱟᱨ ᱩᱱᱠᱩ ᱠᱚ ᱟᱬᱜᱚᱭᱮᱱᱟ ᱚᱠᱟᱨᱮ? ᱥᱟᱥᱟᱝ ᱵᱮᱲᱟ, ᱡᱟᱦᱟᱸ ᱠᱤ ᱥᱟᱦᱟᱨ ᱵᱮᱲᱟ ᱵᱚ ᱢᱮᱛᱟᱜ ᱠᱟᱱ᱾ ᱢᱮᱱᱠᱷᱟᱱ ᱫᱩᱞᱟᱹᱲᱤᱭᱟᱹ ᱵᱚᱭᱦᱟ ᱢᱤᱥᱨᱟ ᱠᱚ, ᱟᱯᱮ ᱯᱮ ᱵᱟᱰᱟᱭᱟ ᱱᱚᱣᱟ ᱠᱟᱛᱷᱟ ᱡᱮ ᱚᱠᱟᱨᱮ ᱡᱟᱹᱛᱤ ᱠᱚ ᱦᱟᱹᱴᱤᱧ ᱠᱮᱜᱼᱟ? ᱥᱟᱥᱟᱝ ᱵᱮᱲᱟ ᱨᱮ 12 ᱜᱚᱴᱮᱡ ᱠᱩᱲᱤ, 12 ᱜᱚᱴᱮᱡ ᱠᱚᱲᱟ ᱠᱚ ᱡᱚᱱᱢᱚᱭᱮᱱᱟ᱾ ᱥᱳ ᱟᱯᱮ ᱡᱩᱫᱤ ᱯᱮ ᱵᱟᱰᱟᱭᱟ ᱯᱮ, ᱞᱟᱹᱭᱟᱯᱮ᱾ ᱢᱮᱱᱠᱷᱟᱱ ᱛᱮᱦᱮᱧ ᱡᱟᱦᱟᱸᱭ ᱦᱚᱲ ᱠᱚ ᱢᱮᱱᱮᱫ ᱠᱟᱱᱟ ᱱᱚᱣᱟ ᱫᱚ ᱤᱝᱨᱮᱡᱽ ᱠᱚᱣᱟᱜ ᱫᱷᱚᱨᱚᱢ ᱠᱟᱱᱟ, ᱡᱟᱦᱟᱸᱭ ᱠᱚ ᱢᱟᱹᱥᱤᱜ ᱠᱟᱱᱟ, ᱟᱨ ᱚᱱᱟ ᱠᱷᱟᱹᱛᱤᱨ ᱛᱮ ᱩᱱᱠᱩ ᱫᱚᱵᱚ ᱪᱮᱠᱟ ᱠᱚᱣᱟ? ᱵᱚᱨᱡᱚᱱ ᱠᱚᱣᱟ ᱵᱚ, ᱩᱱᱠᱩᱣᱟᱜ ᱵᱚ ᱨᱟᱯᱟᱜ ᱠᱚᱣᱟ, ᱩᱱᱠᱩ ᱵᱚ ᱞᱟᱜᱟ ᱠᱚᱣᱟ᱾ ᱢᱮᱱᱠᱷᱟᱱ ᱤᱧᱤᱧ ᱞᱟᱹᱭᱟ ᱡᱮ ᱤᱛᱤᱦᱟᱥ ᱮ ᱥᱚᱫᱚᱨᱮᱫ ᱠᱟᱱᱟ, ᱡᱟᱦᱟᱸᱭ ᱤᱛᱤᱦᱟᱥ, ᱡᱚ ᱤᱛᱤᱦᱟᱥ ᱠᱤ, ᱚᱱᱟ ᱤᱛᱤᱦᱟᱥ ᱨᱮ ᱚᱞ ᱟᱠᱟᱱᱟ, ᱚᱱᱟ ᱦᱟᱨᱟᱨᱟᱛᱟ ᱵᱩᱨᱩ ᱫᱟᱱᱫᱷᱮᱨ ᱨᱮᱠᱤᱱ ᱩᱠᱩ ᱞᱮᱱ ᱟᱨ ᱚᱸᱰᱮ ᱠᱷᱚᱱ ᱜᱮ ᱢᱟᱱᱣᱟ ᱫᱚ ᱥᱟᱥᱟᱝ ᱵᱮᱲᱟ ᱨᱮᱠᱤᱱ ᱟᱬᱜᱚ ᱞᱮᱱᱟ, ᱡᱟᱦᱟᱸ ᱠᱤ ᱠᱷᱚᱡᱽ ᱠᱷᱟᱢᱟᱱ ᱫᱤᱥᱚᱢ᱾ ᱠᱷᱚᱡᱽ ᱠᱷᱟᱢᱟᱱ ᱫᱤᱥᱚᱢ ᱨᱮᱠᱤᱱ ᱠᱷᱚᱡᱽ ᱠᱮᱫ ᱟᱨ ᱥᱟᱥᱟᱝ ᱵᱮᱲᱟ ᱨᱮᱠᱤᱱ ᱡᱟᱹᱛᱤ ᱠᱚ ᱦᱟᱹᱴᱤᱧ ᱠᱮᱫ᱾ ᱚᱱᱟ ᱥᱮᱨᱮᱧ ᱦᱚᱸ ᱢᱮᱱᱟᱜᱼᱟ᱾ ᱛᱮᱦᱮᱧ ᱟᱯᱮ ᱢᱟᱱ ᱠᱚ ᱴᱷᱮᱱ ᱱᱚᱣᱟᱧ ᱞᱟᱹᱭ ᱥᱚᱫᱚᱨᱮᱫ ᱠᱟᱱᱟ, ᱫᱩᱞᱟᱹᱲᱤᱭᱟᱹ ᱵᱚᱭᱦᱟ ᱢᱤᱥᱨᱟ ᱟᱨ ᱟᱭᱳ ᱵᱟᱵᱟ ᱠᱚ᱾ ᱟᱵᱚ ᱚᱱᱮᱠ ᱥᱚᱢᱚᱭ ᱨᱮ ᱟᱭᱢᱟ ᱦᱚᱲ ᱵᱚ ᱢᱮᱱᱮᱫ ᱠᱟᱱᱟ, ᱚᱱᱟ ᱫᱚ ᱵᱤᱫᱮᱥᱤ ᱫᱷᱚᱨᱚᱢ ᱠᱟᱱᱟ, ᱵᱤᱫᱮᱥᱤ ᱫᱷᱚᱨᱚᱢ ᱠᱟᱱᱟ᱾ ᱢᱮᱱᱠᱷᱟᱱ ᱟᱵᱚ ᱡᱟᱦᱟᱸ ᱛᱤᱱᱟᱹᱜ ᱵᱚᱱ ᱞᱟᱹᱭᱩᱜ ᱠᱟᱱ ᱫᱚ, ᱤᱨᱟᱠ ᱨᱮ, ᱡᱟᱦᱟᱸ ᱛᱩᱨᱠᱤ ᱨᱮ ᱢᱮᱱᱟᱜ ᱡᱚ, ᱡᱟᱦᱟᱸ ᱢᱟᱣᱩᱱᱴ, ᱚᱱᱟ ᱡᱚᱛᱚ ᱠᱷᱚᱱ ᱩᱥᱩᱞ ᱢᱟᱣᱩᱱᱴ ᱵᱟᱨᱭᱟᱜᱼᱟ, ᱡᱚᱛᱚ ᱠᱷᱚᱱ ᱢᱤᱫᱴᱮᱱ ᱩᱥᱩᱞᱟ ᱟᱨ ᱢᱤᱫᱴᱮᱱ ᱦᱩᱰᱤᱧᱟ᱾ ᱢᱮᱱᱠᱷᱟᱱ ᱚᱱᱟ ᱵᱩᱨᱩ ᱨᱮᱠᱤᱱ ᱩᱠᱩ ᱫᱚᱦᱚ ᱞᱮᱱ ᱛᱟᱦᱮᱸᱫ ᱟᱨ ᱚᱸᱰᱮ ᱠᱷᱚᱱ ᱠᱤᱱ ᱥᱟᱸᱜᱮᱭᱮᱱᱟ᱾ ᱟᱨ ᱚᱱᱟ ᱨᱮ ᱤᱛᱤᱦᱟᱥ ᱡᱩᱫᱤ ᱵᱚᱱ ᱧᱮᱞᱟ, ᱯᱩᱨᱟ ᱢᱮᱱᱟᱜ ᱟᱠᱟᱫᱼᱟ, ᱪᱮᱫ ᱞᱮᱠᱟᱛᱮ ᱢᱟᱹᱱᱢᱤ ᱠᱚ ᱦᱮᱡ ᱮᱱᱟ᱾ ᱟᱵᱚ ᱢᱟᱱ ᱠᱚ, ᱟᱯᱮ ᱠᱚ ᱴᱷᱮᱱ ᱯᱨᱟᱭ ᱛᱟᱦᱮᱸ ᱠᱚᱜ ᱜᱮᱭᱟ ᱱᱚᱣᱟ ᱵᱚᱦᱤ ᱫᱚ, ᱠᱷᱮᱨᱣᱟᱲ ᱜᱟᱫᱮᱞ ᱦᱚᱲ ᱠᱚᱣᱟᱜ ᱢᱟᱨᱮ ᱠᱟᱹᱦᱱᱤ ᱟᱨ ᱤᱛᱤᱦᱟᱥ᱾ ᱱᱚᱣᱟ ᱵᱚᱦᱤ ᱯᱨᱟᱭ ᱛᱟᱦᱮᱸ ᱠᱚᱜ ᱜᱮᱭᱟ ᱟᱯᱮ ᱴᱷᱮᱱ ᱠᱚ᱾ ᱟᱨ ᱧᱮᱞ ᱯᱮ ᱟᱨ ᱯᱟᱲᱦᱟᱣ ᱯᱮ ᱡᱮ ᱢᱟᱹᱱᱢᱤ ᱫᱚ ᱪᱮᱫ ᱞᱮᱠᱟ ᱢᱮᱱᱛᱮ ᱵᱚ ᱦᱮᱡ ᱟᱠᱟᱱᱟ᱾ ᱢᱮᱱᱠᱷᱟᱱ ᱤᱧ ᱱᱚᱣᱟ ᱵᱤᱥᱚᱭ ᱛᱮ ᱟᱯᱮ ᱠᱚᱧ ᱞᱟᱹᱭ ᱟᱯᱮᱭᱟ, ᱫᱩᱞᱟᱹᱲᱤᱭᱟᱹ ᱵᱚᱭᱦᱟ ᱢᱤᱥᱨᱟ ᱠᱚ, ᱚᱱᱟ ᱩᱥᱩᱞ ᱵᱩᱨᱩ ᱨᱮ ᱡᱚᱠᱤᱱ ᱵᱟᱧᱪᱟᱣ ᱫᱚᱦᱚᱭᱮᱱ, ᱡᱟᱦᱟᱸ ᱚᱱᱟ ᱫᱚ ᱤᱨᱟᱱ ᱫᱤᱥᱚᱢ ᱥᱤᱢᱟᱹ ᱨᱮ ᱢᱮᱱᱟᱜ ᱟᱠᱟᱜᱼᱟ, ᱡᱟᱦᱟᱸ ᱛᱩᱨᱠᱤ ᱨᱮ ᱢᱮᱱᱟᱜ ᱚᱱᱟ ᱵᱩᱨᱩ᱾ ᱟᱨ ᱛᱩᱨᱠᱤ ᱫᱚ ᱚᱠᱟ ᱨᱮ ᱢᱮᱱᱟᱜᱼᱟ ᱵᱟᱰᱟᱭᱟᱵᱚ? ᱟᱯᱮ ᱢᱮᱯ ᱨᱮ ᱧᱮᱞ ᱯᱮ, ᱜᱩᱜᱩᱞ ᱨᱮ ᱧᱮᱞ ᱯᱮ, ᱢᱮᱯ ᱨᱮ, ᱡᱮ ᱚᱠᱟᱨᱮ ᱛᱩᱨᱠᱤ ᱢᱮᱱᱟᱜᱼᱟ᱾ ᱟᱵᱚ ᱵᱷᱟᱨᱚᱛ ᱫᱤᱥᱚᱢ ᱨᱮ ᱛᱩᱨᱠᱤ ᱢᱮᱱᱟᱜᱼᱟ᱾ ᱟᱨ ᱚᱱᱟ ᱛᱩᱨᱠᱤ ᱨᱮᱱᱟᱜ ᱡᱮ ᱢᱟᱣᱩᱱᱴ, ᱡᱟᱦᱟᱸ ᱠᱚ ᱢᱮᱛᱟᱜ ᱠᱟᱱᱟ ᱦᱟᱨᱟᱨᱟᱛᱟ ᱵᱩᱨᱩ, ᱚᱸᱰᱮ ᱩᱱᱠᱤᱱ ᱠᱤᱱ ᱨᱚᱠᱷᱭᱟ ᱠᱤᱱ ᱧᱟᱢ ᱠᱮᱜᱼᱟ, ᱡᱟᱦᱟᱸ ᱯᱷᱚᱞ ᱠᱤ ᱟᱵᱚ ᱵᱚ ᱥᱟᱸᱜᱮ ᱟᱠᱟᱱᱟ ᱟᱨ ᱵᱚ ᱢᱮᱱᱮᱫ ᱠᱟᱱᱟ, ᱵᱟᱝᱟ, ᱟᱞᱮ ᱫᱚ ᱥᱟᱱᱛᱟᱲ ᱠᱟᱱᱟᱞᱮ ᱟᱨ ᱟᱞᱮ ᱫᱚ ᱱᱚᱰᱮᱱ ᱠᱚ ᱠᱟᱱᱟᱞᱮ ᱟᱨ ᱱᱩᱠᱩ ᱫᱚ ᱵᱟᱦᱨᱮ ᱫᱤᱥᱚᱢ ᱦᱚᱲ ᱠᱟᱱᱟ ᱠᱚ, ᱠᱷᱨᱤᱥᱴᱤᱭᱟᱱ ᱠᱟᱱᱟ ᱠᱚ᱾ ᱟᱭᱢᱟ ᱦᱚᱲ ᱚᱱᱠᱟ ᱵᱚ ᱢᱮᱱᱮᱫ ᱠᱟᱱᱟ, ᱠᱤᱱᱛᱩ ᱵᱟᱰᱟᱭ ᱢᱟ ᱟᱵᱚᱣᱟᱜ ᱤᱛᱤᱦᱟᱥ ᱚᱠᱟ, ᱪᱮᱫ ᱞᱮᱠᱟ, ᱪᱮᱫ ᱮ ᱢᱮᱱᱮᱫ ᱠᱟᱱᱟ, ᱟᱵᱚᱣᱟᱜ ᱤᱛᱤᱦᱟᱥ ᱪᱮᱫ ᱮ ᱢᱮᱱᱮᱫ ᱠᱟᱱᱟ, ᱪᱮᱫ ᱮ ᱥᱚᱫᱚᱨᱮᱫ ᱠᱟᱱᱟ᱾ ᱚᱸᱰᱮ ᱥᱮᱨᱮᱧ ᱨᱮᱦᱚᱸ ᱚᱞ ᱟᱠᱟᱱᱟ, ᱟᱯᱮ ᱠᱚᱧ ᱞᱟᱹᱭ ᱟᱯᱮ ᱠᱟᱱᱟ, ᱵᱟᱦᱟ ᱢᱟᱜ ᱢᱚᱬᱮ ᱥᱮᱨᱮᱧ ᱨᱮ ᱪᱮᱫ ᱚᱞ ᱟᱠᱟᱱᱟ? ᱡᱟ ᱜᱚᱸᱥᱟᱭ ᱫᱷᱤᱨᱤ ᱦᱩᱴᱩᱵ ᱫᱟᱜ, ᱫᱷᱤᱨᱤ ᱦᱩᱴᱩᱵ ᱫᱟᱜ ᱜᱚᱸᱥᱟᱭ, ᱢᱟᱱ ᱥᱤᱨᱭᱟᱹ ᱥᱮᱠᱮᱡ, ᱡᱟ ᱜᱚᱸᱥᱟᱭ ᱛᱚᱲᱮ ᱢᱮᱫ ᱫᱚᱭ ᱪᱤᱭᱟᱹ ᱞᱮᱜᱼᱟ᱾ ᱫᱷᱤᱨᱤ ᱦᱩᱴᱩᱵ ᱫᱟᱜ, ᱫᱷᱤᱨᱤ ᱦᱩᱴᱩᱵ ᱫᱟᱜ, ᱡᱟ ᱜᱚᱸᱥᱟᱭ ᱢᱟᱱ ᱥᱤᱨᱭᱟᱹ ᱥᱮᱠᱮᱡ, ᱡᱟ ᱜᱚᱸᱥᱟᱭ ᱢᱟᱨᱟᱝ ᱵᱩᱨᱩᱭᱮ ᱪᱤᱭᱟᱹ ᱞᱮᱜᱼᱟ᱾ ᱵᱟᱰᱟᱭ ᱢᱟ, ᱟᱵᱚ ᱚᱠᱟ ᱠᱷᱚᱱ ᱚᱠᱟ ᱞᱮᱠᱟ ᱵᱚ ᱟᱫ ᱟᱠᱟᱱᱟ, ᱪᱮᱫ ᱵᱚ ᱪᱤᱠᱟᱹ ᱟᱠᱟᱜᱼᱟ, ᱛᱮᱦᱮᱧ ᱚᱱᱮᱠ ᱦᱚᱲ ᱠᱚ ᱵᱟᱵᱚ ᱴᱷᱤᱠᱟᱹ ᱫᱟᱲᱮᱭᱟᱜ ᱠᱟᱱᱟ, ᱵᱟᱵᱚ ᱫᱤᱥᱟᱹ ᱫᱟᱲᱮᱭᱟᱜ ᱠᱟᱱᱟ᱾ ᱢᱟᱹᱱᱢᱤ, ᱱᱩᱠᱤᱱ ᱢᱟᱹᱱᱢᱤ ᱯᱟᱯ ᱧᱩᱨᱟᱫ ᱠᱤᱱᱟ, ᱯᱟᱯ ᱠᱮᱫ ᱠᱷᱟᱹᱛᱤᱨ ᱛᱮ ᱱᱩᱠᱤᱱ ᱪᱮᱛᱟᱱ ᱨᱮ, ᱢᱟᱹᱱᱢᱤ ᱯᱟᱯ ᱠᱮᱫ ᱠᱚ ᱠᱷᱟᱹᱛᱤᱨ ᱛᱮ ᱢᱟᱹᱱᱢᱤ ᱪᱮᱛᱟᱱ ᱨᱮ ᱫᱟᱜ, ᱥᱮᱸᱜᱮᱞ ᱫᱟᱜ ᱡᱟᱹᱲᱤᱭᱮᱱᱟ᱾ ᱠᱤᱱᱛᱩ ᱱᱚᱣᱟ ᱨᱮᱭᱟᱜ ᱠᱟᱛᱷᱟ ᱡᱩᱫᱤ ᱟᱵᱚ ᱵᱚᱱ ᱧᱮᱞᱟ, ᱡᱟᱦᱟᱸ ᱠᱤ ᱟᱯᱮ ᱠᱚ ᱧᱮᱞ ᱯᱮ, ᱥᱟᱹᱨᱤ ᱥᱮ ᱮᱲᱮᱧ ᱞᱟᱹᱭᱮᱫ ᱠᱟᱱᱟ᱾ ᱠᱚᱞᱤᱝᱜᱚ ᱴᱤᱵᱷᱤ, ᱡᱟᱦᱟᱸ ᱠᱤ ᱥᱟᱱᱛᱟᱲᱤ ᱪᱮᱱᱮᱞ, 3 ᱢᱤᱞᱤᱭᱚᱱ ᱠᱷᱚᱱ ᱰᱷᱮᱨ ᱢᱮᱱᱟᱜ ᱠᱚᱣᱟ, ᱚᱱᱟᱨᱮ ᱱᱚᱣᱟ ᱨᱮᱭᱟᱜ ᱤᱛᱤᱦᱟᱥ ᱠᱚ ᱥᱚᱫᱚᱨᱮᱫ ᱠᱟᱱᱟ᱾ ᱱᱚᱣᱟ ᱨᱮᱭᱟᱜ ᱤᱛᱤᱦᱟᱥ ᱠᱚ ᱪᱤᱠᱟᱹᱭᱮᱫ ᱠᱟᱱᱟ ᱠᱚ? ᱥᱚᱫᱚᱨᱮᱫ ᱠᱟᱱᱟ ᱠᱚ᱾ ᱱᱚᱣᱟ ᱨᱮᱭᱟᱜ ᱥᱟᱹᱨᱤ ᱵᱤᱥᱚᱭ ᱠᱚ ᱪᱤᱠᱟᱹᱭᱮᱫ ᱠᱟᱱᱟ ᱠᱚ? ᱥᱚᱫᱚᱨᱮᱫ ᱠᱟᱱᱟ᱾ ᱟᱨ ᱪᱮᱫ ᱞᱮᱠᱟ ᱚᱸᱰᱮ ᱦᱩᱭ ᱞᱮᱱᱟ, ᱪᱮᱫ ᱞᱮᱠᱟ ᱫᱚ ᱵᱟᱝᱟ, ᱚᱱᱟ ᱨᱮᱭᱟᱜ ᱡᱚᱛᱚ ᱰᱤᱴᱮᱞᱥ ᱠᱚ ᱪᱤᱠᱟᱹ ᱠᱟᱜᱼᱟ ᱠᱚ, ᱤᱛᱤᱦᱟᱥ ᱠᱚ ᱪᱤᱠᱟᱹᱭᱮᱫ ᱠᱟᱱᱟ? ᱥᱚᱫᱚᱨᱮᱫ ᱠᱟᱱᱟ ᱠᱚ᱾ ᱢᱮᱱᱠᱷᱟᱱ ᱢᱟᱹᱱᱢᱤ ᱠᱚ ᱢᱮᱱᱮᱫ ᱠᱟᱱᱟ, ᱛᱮᱦᱮᱧ ᱨᱮᱱ ᱦᱚᱲ, ᱟᱭᱢᱟ ᱡᱟᱭᱜᱟ ᱨᱮᱱ ᱦᱚᱲ ᱠᱚ ᱢᱮᱱᱮᱫ ᱠᱟᱱᱟ, ᱩᱱᱠᱩ ᱫᱚ ᱚᱸᱰᱮᱱ ᱠᱚ, ᱩᱱᱠᱩ ᱫᱚ ᱱᱟᱰᱮᱱ ᱠᱚ, ᱵᱤᱫᱮᱥᱤ, ᱵᱤᱫᱮᱥᱤ, ᱵᱤᱫᱮᱥᱤ᱾ ᱧᱮᱞᱚᱜ ᱢᱮ, ᱟᱢᱟᱜ ᱯᱟᱹᱦᱤᱞᱟᱜ ᱤᱛᱤᱦᱟᱥ ᱛᱟᱢ ᱧᱮᱞ ᱢᱮ, ᱚᱠᱟ ᱠᱷᱚᱱᱮᱢ ᱦᱮᱡ ᱟᱠᱟᱱᱟ ᱟᱨ ᱪᱮᱫ ᱞᱮᱠᱟ ᱛᱮᱵᱚ ᱦᱮᱡ ᱮᱱᱟ ᱱᱩᱱᱟᱹᱜ ᱥᱟᱺᱜᱤᱧ, ᱪᱮᱫ ᱞᱮᱠᱟ ᱛᱮᱵᱚ ᱦᱮᱡ ᱟᱠᱟᱱᱟ, ᱥᱟᱹᱨᱤ ᱥᱮ ᱮᱲᱮ? ᱛᱚᱵᱮ ᱡᱩᱫᱤ ᱱᱚᱣᱟ ᱤᱛᱤᱦᱟᱥ ᱟᱯᱮ ᱯᱮ ᱵᱷᱟᱹᱵᱤᱭᱟ, ᱱᱚᱣᱟ ᱫᱚ ᱪᱮᱫ ᱮᱲᱮ ᱜᱮ ᱨᱚᱲᱮᱫᱼᱟᱭ, ᱱᱚᱣᱟ ᱚᱱᱠᱟ ᱵᱟᱝ ᱧᱮᱞᱚᱜ ᱠᱟᱱᱟ, ᱱᱚᱣᱟ ᱪᱮᱫ ᱮᱲᱮ ᱜᱮ ᱨᱚᱲᱮᱫᱼᱟᱭ? ᱟᱭᱢᱟ ᱦᱚᱲ ᱠᱚ ᱥᱚᱱᱫᱮᱦᱚᱜᱼᱟ, ᱢᱮᱱᱟ ᱠᱚ ᱱᱚᱣᱟ ᱫᱚ ᱮᱲᱮ ᱜᱮ ᱨᱚᱲᱮᱫᱼᱟᱭ ᱥᱮ ᱵᱟᱝ᱾ ᱟᱨ ᱚᱱᱟ ᱵᱩᱨᱩ ᱥᱟᱞᱟᱜ ᱡᱟᱦᱟᱸ ᱠᱤ ᱦᱟᱨᱟᱨᱟᱛᱟ ᱵᱩᱨᱩ, ᱦᱟᱨᱟᱛᱟ ᱵᱩᱨᱩ, ᱚᱱᱟ ᱵᱩᱨᱩ ᱥᱟᱞᱟᱜ, ᱱᱚᱣᱟ ᱵᱩᱨᱩ ᱥᱟᱞᱟᱜ ᱱᱟᱜᱟᱢ ᱥᱟᱹᱜᱟᱹᱭ ᱟᱵᱚ ᱢᱟᱱ ᱠᱚᱣᱟᱜ ᱢᱮᱱᱟᱜ ᱟᱠᱟᱜᱼᱟ, ᱡᱚᱲᱟᱣ ᱟᱠᱟᱱᱟ, ᱫᱩᱞᱟᱹᱲᱤᱭᱟᱹ ᱵᱚᱭᱦᱟ ᱟᱨ ᱢᱤᱥᱨᱟ ᱠᱚ᱾ ᱟᱨ ᱚᱱᱟ ᱵᱩᱨᱩ ᱨᱮᱭᱟᱜ ᱵᱤᱥᱚᱭ ᱡᱩᱫᱤ ᱵᱚᱱ ᱧᱮᱞᱟ, ᱵᱟᱭᱵᱚᱞ ᱨᱮ ᱚᱞ ᱟᱠᱟᱱᱟ᱾ ᱚᱱᱟ ᱵᱩᱨᱩ ᱨᱮᱭᱟᱜ ᱵᱤᱥᱚᱭ ᱫᱚ ᱚᱠᱟᱨᱮ ᱚᱞ ᱟᱠᱟᱱᱟ? ᱵᱟᱭᱵᱚᱞ ᱨᱮ ᱚᱞ ᱟᱠᱟᱱᱟ᱾ ᱚᱠᱟᱨᱮ? ᱵᱟᱭᱵᱚᱞ ᱨᱮ, ᱟᱫᱤ ᱯᱩᱥᱛᱚᱠ 6 ᱚᱫᱷᱭᱟᱭ, 7 ᱚᱫᱷᱭᱟᱭ, 8 ᱚᱫᱷᱭᱟᱭ, ᱚᱸᱰᱮ ᱚᱞ ᱟᱠᱟᱱᱟ᱾ ᱪᱮᱫ ᱚᱞ ᱟᱠᱟᱱᱟ? ᱟᱨᱟᱨᱳᱰ ᱵᱩᱨᱩ, ᱡᱟᱦᱟᱸ ᱵᱩᱨᱩ ᱨᱮ 8 ᱨᱮᱭᱟᱜ 4 ᱤᱧ ᱯᱟᱲᱦᱟᱜ ᱠᱟᱱᱟ, ଏଥିଉତ୍ତାରୁ ସପ୍ତମ ମାସର 17 ଦିନରେ ଆରାରଟ ପର୍ବତ ଉପରେ ଜାହାଜ ଲାଗି ରହିଲା। ᱡᱚᱛᱚ ᱠᱷᱚᱱ ᱩᱥᱩᱞ ᱵᱩᱨᱩ ᱨᱮ ᱡᱟᱦᱟᱡᱽ ᱟᱴᱠᱟᱣ ᱮᱱᱟ᱾ ᱚᱱᱟ ᱡᱟᱦᱟᱡᱽ ᱨᱮ ᱢᱟᱹᱱᱢᱤ ᱜᱮ ᱛᱟᱦᱮᱸ ᱠᱟᱱᱟ, ᱱᱚᱦᱚ, ᱟᱹᱠᱤᱱ ᱥᱣᱟᱢᱤ ᱥᱛᱨᱤ, ᱟᱡ ᱨᱮᱱ ᱦᱚᱯᱚᱱ ᱯᱮᱭᱟ ᱟᱨ ᱠᱤᱢᱤᱱ ᱠᱚ᱾ ᱟᱨ ᱚᱸᱰᱮ ᱠᱷᱚᱱ ᱩᱱᱠᱩ ᱠᱚ ᱟᱬᱜᱚᱭᱮᱱᱟ ᱥᱟᱥᱟᱝ ᱵᱮᱲᱟ, ᱡᱟᱦᱟᱸ ᱨᱮ ᱡᱟᱹᱛᱤ ᱦᱟᱹᱴᱤᱧ ᱮᱱᱟ, ᱚᱱᱟ ᱫᱚ ᱦᱩᱭᱩᱜ ᱠᱟᱱᱟ ᱚᱠᱟ? ᱟᱵᱚ ᱵᱟᱰᱟᱭᱟᱵᱚ ᱡᱟᱹᱛᱤ ᱦᱟᱹᱴᱤᱧ ᱮᱱᱟ, ᱵᱟᱵᱤᱞ ᱜᱚᱰ, ᱡᱟᱦᱟᱸ ᱠᱚ ᱢᱮᱛᱟᱜ ᱠᱟᱱᱟ ᱥᱟᱥᱟᱝ ᱵᱮᱰᱟ ᱵᱟ ᱥᱟᱦᱟᱨ ᱵᱮᱰᱟ, ᱡᱟᱹᱛᱤ ᱦᱟᱹᱴᱤᱧ ᱮᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱵᱚ ᱢᱟᱱ ᱠᱚ ᱵᱟᱰᱟᱭ ᱫᱚᱨᱠᱟᱨᱟ ᱥᱟᱹᱨᱤᱭᱟᱜ ᱫᱚ ᱪᱮᱫ ᱠᱟᱱᱟ᱾ ᱟᱨ ᱡᱩᱫᱤ ᱛᱮᱦᱮᱧ ᱤᱛᱤᱦᱟᱥ ᱵᱚ ᱧᱮᱞᱟ, ᱛᱮᱦᱮᱧ ᱦᱚᱸᱵᱚ ᱧᱮᱞᱟ, ᱚᱱᱟ ᱨᱮᱭᱟᱜ ᱵᱤᱥᱚᱭ ᱢᱤᱫᱴᱤᱝ ᱟᱯᱮ ᱠᱚ ᱴᱷᱮᱱᱤᱧ ᱥᱚᱫᱚᱨᱟ᱾ ᱡᱟᱦᱟᱸ ᱮᱭᱟᱭ ᱢᱟᱦᱟ ᱛᱟᱭᱚᱢ ᱥᱮᱸᱜᱮᱞ ᱫᱟᱜ ᱮ ᱢᱩᱪᱟᱹᱫ ᱠᱮᱫ ᱠᱷᱟᱱ ᱯᱤᱞᱪᱩ ᱦᱟᱲᱟᱢ, ᱯᱤᱞᱪᱩ ᱵᱩᱲᱦᱤ, ᱫᱷᱟᱣᱬᱟ ᱫᱷᱟᱹᱣᱬᱤ ᱢᱟᱹᱱᱢᱤ ᱯᱟᱱᱛᱮ ᱛᱮᱠᱤᱱ ᱪᱷᱩᱴᱟᱹᱣᱮᱱ ᱠᱤᱱ᱾ ᱧᱮᱞ ᱟᱹᱠᱤᱱ ᱟᱨᱛᱟ ᱵᱩᱨᱩ ᱜᱚᱝᱜᱷᱚᱨ ᱨᱮ ᱢᱤᱫ ᱡᱩᱨᱤ ᱠᱚᱲᱟ ᱠᱩᱲᱤ ᱢᱮᱱᱟᱜ ᱠᱤᱱᱟ᱾ ᱠᱷᱟᱱ ᱜᱮ ᱩᱱᱠᱤᱱ ᱠᱤᱱ ᱦᱚᱦᱚ ᱚᱰᱚᱠ ᱠᱮᱫ ᱠᱤᱱᱟ᱾ ᱚᱱᱟ ᱜᱮ ᱥᱮᱨᱮᱧ ᱨᱮ ᱢᱮᱱᱟᱜᱼᱟ, ᱮᱭᱟᱭ ᱥᱤᱧ ᱮᱭᱟᱭ ᱧᱤᱫᱟᱹ ᱥᱮᱸᱜᱮᱞ ᱫᱟᱜ ᱜᱮᱦᱚ, ᱮᱭᱟᱭ ᱥᱤᱧ ᱮᱭᱟᱭ ᱧᱤᱫᱟᱹ ᱡᱟᱰᱟᱢᱮ ᱡᱟᱰᱟᱢ, ᱛᱚᱠᱟ ᱨᱮᱵᱤᱱ ᱛᱟᱦᱮᱸ ᱠᱟᱱ ᱢᱟᱹᱱᱢᱤ ᱱᱟᱹᱵᱤᱱ ᱫᱚ ᱦᱚ, ᱛᱚᱠᱟ ᱨᱮᱵᱤᱱ ᱥᱚᱜᱮ ᱞᱮᱱ᱾ ᱮᱭᱟᱭ ᱥᱤᱧ ᱮᱭᱟᱭ ᱧᱤᱫᱟᱹ ᱥᱮᱸᱜᱮᱞ ᱫᱟᱜ ᱜᱮ᱾ ᱱᱚᱣᱟ ᱥᱮᱨᱮᱧ ᱢᱮᱱᱟᱜᱼᱟ᱾ ᱮᱭᱟᱭ ᱥᱤᱧ ᱮᱭᱟᱭ ᱧᱤᱫᱟᱹ ᱡᱟᱰᱟᱢᱮ ᱡᱟᱰᱟᱢ᱾ ᱱᱚᱣᱟ ᱥᱮᱨᱮᱧ ᱫᱩᱞᱟᱹᱲᱤᱭᱟᱹ ᱠᱚ ᱢᱮᱱᱟᱜ ᱟᱠᱟᱫ᱾ ᱟᱯᱮ ᱯᱮ ᱵᱟᱰᱟᱭᱟ? ᱟᱨ ᱚᱱᱟ ᱟᱨᱛᱟ ᱵᱩᱨᱩ ᱪᱮᱛᱟᱱ ᱨᱮ ᱚᱠᱚᱭ ᱪᱮᱬᱮ ᱠᱚ ᱩᱰᱟᱹᱣ ᱞᱮᱱᱟ, ᱩᱱᱠᱩ ᱜᱮ ᱟᱨᱛᱟᱜᱚᱢ ᱪᱮᱬᱮ ᱢᱮᱱᱛᱮ ᱵᱚ ᱢᱮᱛᱟ ᱠᱚ ᱠᱟᱱᱟ᱾ ᱟᱨ ᱩᱱᱠᱩ ᱪᱮᱬᱮ ᱫᱚ ᱫᱩᱞᱟᱹᱲᱤᱭᱟᱹ ᱠᱚ, ᱩᱱᱠᱩ ᱪᱮᱬᱮ ᱫᱚ ᱮᱴᱟᱜ ᱢᱩᱞᱩᱠ ᱠᱚᱨᱮ ᱠᱷᱚᱱ ᱫᱚ ᱢᱟᱞᱚᱴ ᱟᱠᱟᱱᱟ ᱠᱚ᱾ ᱩᱱᱠᱤᱱ ᱠᱚᱲᱟ ᱠᱩᱲᱤ ᱥᱟᱶᱛᱮ ᱯᱤᱞᱪᱩ ᱦᱟᱲᱟᱢ ᱯᱤᱞᱪᱩ ᱵᱩᱲᱦᱤ ᱚᱰᱚᱠ ᱦᱮᱡ ᱠᱟᱛᱮ ᱧᱮᱞ ᱠᱚᱣᱟᱭ ᱢᱤᱫ ᱜᱟᱹᱭ ᱜᱚᱡ ᱟᱠᱟᱱᱟ᱾ ᱟᱪᱪᱷᱟ, ᱡᱟᱦᱟᱸ ᱚᱱᱟ ᱫᱚ ᱚᱞ ᱟᱠᱟᱱᱟ ᱪᱤᱞᱤ? ᱵᱤᱛᱠᱤᱞᱮ ᱜᱚᱡ ᱟᱠᱟᱱᱟ, ᱚᱱᱟ ᱵᱤᱥᱚᱭ ᱛᱮ ᱪᱤᱠᱟᱹ ᱠᱟᱱᱟ, ᱚᱞ ᱟᱠᱟᱱᱟ᱾ ᱢᱮᱱᱠᱷᱟᱱ ᱥᱟᱦᱟᱨ ᱵᱮᱲᱟ ᱠᱟᱹᱦᱱᱤ ᱟᱵᱚ ᱵᱟᱰᱟᱭ ᱢᱟ ᱡᱮ ᱛᱮᱦᱮᱧ ᱥᱤᱧ ᱫᱩᱣᱟᱹᱨ ᱠᱟᱛᱷᱟ, ᱥᱤᱧ ᱫᱩᱣᱟᱹᱨ ᱵᱟᱭ ᱫᱩᱣᱟᱹᱨ ᱠᱟᱛᱷᱟ ᱡᱟᱦᱟᱸ ᱢᱮᱱᱟᱜ ᱟᱠᱟᱫᱼᱟ, ᱟᱨ ᱟᱭᱨᱮ ᱫᱤᱥᱚᱢ ᱠᱟᱛᱷᱟ, ᱠᱚᱭᱰᱟ ᱫᱤᱥᱚᱢ ᱠᱟᱛᱷᱟ ᱟᱨ ᱜᱟᱲ ᱢᱟ ᱴᱷᱚᱜ ᱴᱷᱚᱜ, ᱱᱚᱣᱟ ᱠᱚ ᱛᱨᱮᱛᱭᱟ ᱡᱩᱜᱽ ᱨᱮᱭᱟᱜ ᱠᱟᱛᱷᱟ, ᱟᱭᱢᱟ ᱵᱤᱥᱚᱭ ᱟᱯᱮ ᱠᱚ ᱴᱷᱮᱱᱤᱧ ᱥᱚᱫᱚᱨ ᱫᱟᱲᱮᱭᱟᱜᱼᱟ, ᱢᱮᱱᱠᱷᱟᱱ ᱟᱯᱮ ᱠᱚ ᱠᱚᱢᱮᱱᱴ ᱦᱩᱭ ᱟᱯᱮᱭᱟ᱾ ᱛᱚᱲᱮ ᱯᱩᱠᱷᱨᱤ ᱵᱟᱦᱟ ᱵᱟᱸᱫᱮᱞᱟᱜ ᱠᱟᱛᱷᱟ, ᱢᱮᱱᱠᱷᱟᱱ ᱟᱭᱢᱟ ᱦᱚᱲ ᱠᱚ ᱵᱟᱰᱟᱭᱟ ᱱᱚᱣᱟ ᱵᱤᱥᱚᱭ ᱥᱟᱹᱨᱤᱭᱟᱜ ᱫᱚ ᱪᱮᱫ ᱠᱟᱱᱟ᱾ ᱢᱮᱱᱠᱷᱟᱱ ᱱᱚᱣᱟ ᱵᱤᱥᱚᱭ ᱛᱮ ᱡᱮᱛᱮ ᱧᱮᱞᱮᱫ ᱠᱟᱱᱟ ᱟᱨ ᱵᱟᱭᱵᱚᱞ ᱨᱮ ᱚᱱᱟ ᱵᱤᱥᱚᱭ ᱥᱚᱫᱚᱨᱮᱫ ᱠᱟᱱᱟ ᱡᱮ ᱟᱨᱟᱨᱚᱰ ᱯᱚᱨᱵᱚᱛ ᱡᱟᱠᱤ ᱛᱩᱨᱠᱤ ᱨᱮ ᱢᱮᱱᱟᱜ ᱟᱠᱟᱫᱼᱟ᱾ ᱟᱨ ᱚᱸᱰᱮ ᱚᱞ ᱟᱠᱟᱱᱟ, ᱡᱩᱫᱤ ᱵᱚᱱ ᱧᱮᱞᱟ, ᱢᱟᱹᱱᱢᱤ ᱫᱚ ᱯᱟᱯ ᱠᱮᱜᱼᱟ ᱠᱚ᱾ ᱪᱮᱫ ᱠᱚ ᱯᱟᱯ ᱠᱮᱜᱼᱟ? ᱱᱚᱣᱟ ᱨᱮᱦᱚᱸ ᱚᱞ ᱟᱠᱟᱱᱟ ᱚᱱᱟᱜᱮ, ᱟᱨ ᱱᱚᱣᱟ ᱨᱮᱦᱚᱸ ᱧᱮᱞ ᱯᱮ, ᱤᱧ ᱯᱟᱲᱦᱟᱣ ᱟᱯᱮ ᱠᱟᱹᱱᱟᱹᱧ ᱪᱮᱫ ᱚᱞ ᱟᱠᱟᱱᱟ, ᱪᱮᱫ ᱠᱚ ᱪᱤᱠᱟᱹ ᱠᱮᱜᱼᱟ᱾ ᱱᱚᱰᱮ ᱚᱞ ᱟᱠᱟᱱᱟ, ᱵᱟᱭᱵᱚᱞ ᱨᱮ ᱪᱮᱫ ᱚᱞ ᱟᱠᱟᱱᱟ? ᱥᱳ, ᱱᱚᱣᱟ ᱨᱮ ᱢᱟᱲᱟᱝ ᱤᱧ ᱯᱟᱲᱦᱟᱣᱮᱫ ᱠᱟᱱᱟ, ᱪᱮᱫ ᱚᱞ ᱟᱠᱟᱱᱟ ᱟᱯᱮ ᱴᱷᱮᱱ ᱤᱧ ᱫᱮᱠᱷᱟᱣᱮᱫ ᱠᱟᱱᱟ᱾ ᱚᱱᱟ ᱢᱩᱞᱩᱠ ᱨᱮ ᱢᱟᱹᱱᱢᱤ ᱠᱚ ᱛᱟᱹᱦᱠᱩ ᱵᱟᱲᱟᱭᱮᱱ ᱠᱷᱟᱱ, ᱛᱟᱭᱚᱢ ᱛᱮᱫᱚ ᱛᱤᱱᱟᱹᱜ ᱜᱟᱱ ᱦᱚᱲ ᱪᱚᱝ ᱟᱛᱷᱟᱢ ᱛᱷᱟᱹᱲᱤ ᱜᱮ ᱡᱩᱨᱤᱭᱮᱱᱟ᱾ ᱵᱚᱭᱦᱟ ᱵᱩᱦᱤᱱ ᱟᱨ ᱵᱟᱝᱢᱟ ᱥᱟᱹᱜᱟᱹᱭ ᱥᱟᱞᱟᱜ ᱦᱤ ᱪᱮᱫ ᱦᱤ ᱵᱟᱝ ᱠᱚ ᱵᱟᱛᱟᱣ ᱞᱮᱜᱼᱟ᱾ ᱠᱷᱟᱱ ᱜᱮ ᱢᱟᱨᱟᱝ ᱵᱩᱨᱩ ᱟᱹᱰᱤ ᱡᱳᱨᱮ ᱟᱹᱲᱤᱥᱮᱱᱟ ᱟᱨ ᱢᱮᱱ ᱠᱮᱜᱼᱟᱭ, "ᱱᱩᱠᱩ ᱢᱟᱹᱱᱢᱤ ᱫᱚ ᱯᱟᱯ ᱡᱳᱨ ᱧᱩᱨᱟᱫ ᱠᱚᱣᱟ, ᱚᱱᱟ ᱛᱮᱠᱚ ᱵᱟᱹᱲᱤᱡ ᱪᱟᱵᱟᱭᱮᱱᱟ, ᱱᱩᱠᱩ ᱫᱩᱧ ᱜᱚᱡ ᱪᱟᱵᱟ ᱠᱚᱣᱟ, ᱢᱤᱫ ᱥᱚᱛ ᱡᱩᱨᱤ ᱠᱚᱲᱟ ᱠᱩᱲᱤ ᱜᱮᱱᱤᱧ ᱛᱟᱦᱮᱸ ᱠᱟᱱᱟ, ᱩᱱᱠᱤᱱ ᱫᱚ ᱢᱟᱨᱟᱝ ᱵᱩᱨᱩ ᱦᱚᱦᱚ ᱠᱟᱛᱮ ᱢᱮᱛᱟᱜ ᱠᱤᱱ ᱠᱟᱱᱟᱭ, ᱱᱩᱠᱩ ᱢᱟᱹᱱᱢᱤ ᱠᱚᱫᱚ ᱵᱟᱹᱲᱤᱡ ᱪᱟᱵᱟᱭᱮᱱᱟ ᱠᱚ, ᱱᱩᱠᱩ ᱫᱚ ᱜᱚᱡ ᱪᱟᱵᱟ ᱠᱚᱣᱟ᱾ ᱟᱹᱵᱤᱱ ᱫᱚ ᱟᱨᱛᱟ ᱵᱩᱨᱩ ᱜᱚᱝᱜᱷᱚᱨ ᱨᱮ ᱩᱠᱩ ᱫᱚᱦᱚᱜ ᱵᱤᱱ᱾ ᱚᱱᱠᱟ ᱢᱮᱱ ᱠᱟᱛᱮ ᱥᱮᱸᱜᱮᱞ ᱫᱟᱜ ᱮ ᱥᱤᱨᱡᱟᱹᱣ ᱠᱮᱜᱼᱟ᱾ ᱮᱭᱟᱭ ᱥᱤᱧ ᱮᱭᱟᱭ ᱧᱤᱫᱟᱹ ᱡᱟᱲᱟᱢᱮ ᱡᱟᱲᱟᱢᱮ ᱟᱹᱰᱤ ᱩᱥᱛᱟᱹᱭᱮ ᱡᱟᱹᱲᱤ ᱠᱮᱜᱼᱟ᱾ ᱚᱱᱟ ᱥᱮᱸᱜᱮᱞ ᱫᱟᱜ ᱛᱮ ᱥᱟᱱᱟᱢ ᱢᱟᱹᱱᱢᱤ, ᱡᱚᱱᱛᱩ ᱡᱟᱱᱣᱟᱨ ᱞᱚ ᱜᱚᱡ ᱪᱟᱵᱟᱭᱮᱱᱟ᱾ ᱯᱤᱞᱪᱩ ᱦᱟᱲᱟᱢ ᱯᱤᱞᱪᱩ ᱵᱩᱰᱷᱤ ᱥᱟᱶᱛᱮ ᱩᱱᱠᱤᱱ ᱥᱚᱛ ᱡᱩᱨᱤ ᱠᱤᱱ ᱛᱟᱦᱮᱸᱭᱮᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱵᱤᱥᱚᱭ ᱡᱩᱫᱤᱢ ᱯᱟᱲᱦᱟᱣᱟ, ᱱᱚᱰᱮ ᱚᱞ ᱟᱠᱟᱱᱟ ᱟᱫᱤ ᱯᱩᱥᱛᱚᱠ 6 ᱚᱫᱷᱭᱟᱭ, ᱚᱸᱰᱮ ᱚᱞ ᱟᱠᱟᱱᱟ 6 ᱚᱫᱷᱭᱟᱭ ᱨᱮ ᱡᱮ ᱪᱮᱫ ᱞᱮᱠᱟ ᱯᱟᱯ ᱛᱮᱠᱚ ᱪᱤᱠᱟᱹᱭᱮᱱᱟ ᱠᱚ, ᱯᱮᱨᱮᱡ ᱮᱱᱟ ᱠᱚ᱾ ᱚᱸᱰᱮ ᱚᱞ ᱟᱠᱟᱱᱟ, ᱡᱩᱫᱤ ᱵᱚ ᱯᱟᱲᱦᱟᱣᱟ, ᱚᱸᱰᱮ ᱚᱞ ᱟᱠᱟᱱᱟ, ସେତେବେଳେ ପରମେଶ୍ୱରଙ୍କ ପୁତ୍ରଗଣ ମନୁଷ୍ୟମାନଙ୍କ କନ୍ୟାଗଣଙ୍କୁ ରୂପବତୀ ଦେଖି ସେମାନଙ୍କ ଯେଉଁମାନଙ୍କୁ ପସନ୍ଦ କଲେ, ସେ ସମସ୍ତଙ୍କ ମଧ୍ୟରୁ ବିବାହ କରିବାକୁ ଲାଗିଲେ। ତହିଁରେ ସଦାପ୍ରଭୁ କହିଲେ, ଆମ୍ଭର ଆତ୍ମା ମନୁଷ୍ୟକୁ ସର୍ବଦା ରହିପାରିବ ନାହିଁ। ସୋ, ᱟᱪᱪᱷᱟ᱾ ହଁ। ସେହି ସମୟରେ ପୃଥିବୀ ପରମେଶ୍ୱରଙ୍କ ସାକ୍ଷାତରେ ଭ୍ରଷ୍ଟ ଥିଲା, ପୃଥିବୀ ଦୌରାତ୍ମ୍ୟରେ ପରିପୂର୍ଣ୍ଣ ଥିଲା। ପୁଣି ପରମେଶ୍ୱର ପୃଥିବୀରେ ଦୃଷ୍ଟିପାତ କରି ଦେଖିଲେ ଯେ ତାହା ଭ୍ରଷ୍ଟ ହୋଇଅଛି, ଯେହେତୁ ପୃଥିବୀସ୍ଥ ସମସ୍ତ ପ୍ରାଣୀ ଭ୍ରଷ୍ଟାଚାରୀ ହୋଇଛନ୍ତି। ତ ପରମେଶ୍ୱର ନୋହକୁ କହିଲେ, ଆମ୍ଭ ଗୋଚର ସମୁଦାୟ ପ୍ରାଣୀର ଅନ୍ତିମ କାଳ ଉପସ୍ଥିତ ହେଲା, ଯେହେତୁ ସେମାନଙ୍କ ଦ୍ୱାରା ପୃଥିବୀ ଦୌରାତ୍ମ୍ୟରେ ପରିପୂର୍ଣ୍ଣ ହୋଇଅଛି। ପୁଣି ଦେଖ, ଆମ୍ଭେ ପୃଥିବୀ ସହିତ ସେମାନଙ୍କୁ ବିନଷ୍ଟ କରିବା। ᱵᱤᱱᱚᱥᱴᱚ ᱠᱚᱨᱤᱵᱟ᱾ ᱟᱨ ᱱᱚᱦᱚᱭ ᱢᱮᱛᱟᱜ ᱫᱮᱭᱟ, ᱟᱢ ᱡᱟᱦᱟᱡᱽ ᱵᱮᱱᱟᱣ ᱢᱮ, ᱟᱨ ᱚᱱᱟ ᱡᱟᱦᱟᱡᱽ ᱨᱮ ᱡᱟᱦᱟᱸᱭ ᱫᱷᱟᱨᱢᱤᱠ, ᱩᱱᱠᱩ ᱠᱚ ᱚᱱᱟ ᱡᱟᱦᱟᱡᱽ ᱨᱮᱠᱚ ᱪᱤᱠᱟᱹᱜ ᱟᱠᱚ, ᱵᱚᱞᱚᱱᱟᱠᱚ ᱟᱨ ᱠᱚ ᱵᱟᱧᱪᱟᱣ ᱠᱚ ᱧᱟᱢᱟ᱾ ᱛᱟᱯᱚᱨᱮ ᱩᱱᱠᱩ ᱟᱨᱟᱨᱚᱴ ᱵᱩᱨᱩ ᱪᱚᱴ ᱨᱮ ᱚᱱᱟ ᱡᱟᱦᱟᱡᱽ ᱟᱠᱚᱴ ᱮᱱᱟ, ᱚᱸᱰᱮ ᱯᱚᱨᱮ ᱫᱟᱜ ᱟᱸᱡᱮᱫ ᱮᱱᱟ 50 ᱫᱤᱱ ᱯᱚᱨᱮ᱾ ᱟᱨ ᱫᱟᱜ ᱟᱸᱡᱮᱫ ᱮᱱ ᱯᱚᱨᱮ ᱛᱟᱭᱚᱢ ᱡᱟᱦᱟᱸ ᱠᱤ ᱵᱟᱵᱤᱞ ᱜᱚᱰ, ᱚᱸᱰᱮ ᱠᱚ ᱟᱬᱜᱚᱭᱮᱱᱟ, ᱡᱟᱦᱟᱸ ᱠᱤ ᱥᱟᱥᱟᱝ ᱵᱮᱰᱟ, ᱥᱟᱦᱟᱨ ᱵᱮᱰᱟ, ᱟᱨ ᱚᱸᱰᱮ ᱡᱟᱹᱛᱤ ᱦᱟᱹᱴᱤᱧ ᱮᱱᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱱᱚᱣᱟ ᱵᱤᱥᱚᱭ ᱛᱮ ᱪᱤᱠᱟᱹ ᱟᱠᱟᱱᱟ, ᱚᱞ ᱟᱠᱟᱱᱟ᱾ SNB live channel ᱡᱚ ᱥᱟᱱᱛᱟᱲ ᱠᱚ ᱵᱤᱥᱚᱭ ᱛᱮ ᱡᱟᱦᱟᱸᱭ ᱥᱚᱫᱚᱨᱮᱫ ᱠᱟᱱᱟᱭ ᱟᱨᱮ ᱢᱮᱱᱮᱫ ᱠᱟᱱᱟ, ᱪᱮᱫ ᱮ ᱢᱮᱱᱮᱫ ᱠᱟᱱᱟ? ᱱᱩᱠᱩ ᱠᱚᱫᱚ ᱵᱚᱨᱡᱚᱱ ᱠᱚᱢᱟ᱾ ᱪᱮᱫ ᱠᱷᱟᱹᱛᱤᱨ? ᱤᱝᱨᱮᱡᱽ ᱠᱚᱣᱟᱜ ᱫᱷᱚᱨᱚᱢ ᱞᱳᱯ ᱟᱵᱚ᱾ ᱢᱮᱱᱠᱷᱟᱱ ᱩᱱᱠᱩ ᱠᱚ ᱤᱧ ᱯᱨᱚᱥᱱᱚ ᱥᱟᱱᱟᱧ ᱠᱟᱱᱟ, ᱟᱯᱮ ᱠᱚ ᱥᱟᱹᱨᱤᱜᱮ ᱱᱚᱣᱟ ᱯᱮ ᱵᱟᱰᱟᱭᱟ ᱡᱮ ᱢᱟᱹᱱᱢᱤ ᱚᱠᱟ ᱞᱮᱠᱟᱛᱮ, ᱪᱮᱫ ᱞᱮᱠᱟᱛᱮ ᱦᱮᱡ ᱫᱚᱦᱚ ᱟᱠᱟᱱᱟᱭ, ᱪᱮᱫ ᱞᱮᱠᱟᱛᱮ ᱵᱟᱧᱪᱟᱣ ᱟᱠᱟᱱᱟᱭ, ᱟᱨ ᱚᱠᱟ ᱚᱠᱟ ᱠᱷᱚᱱᱮ ᱦᱮᱡ ᱮᱱᱟ? ᱟᱨ ᱡᱩᱫᱤ ᱛᱮᱦᱮᱧ ᱯᱮ ᱢᱮᱱᱮᱫ ᱠᱟᱱᱟ ᱱᱚᱣᱟ ᱮᱲᱮ ᱜᱮᱭᱟ, ᱮᱱᱠᱷᱟᱱ ᱥᱟᱱᱛᱟᱲ ᱵᱚ ᱮᱲᱮ ᱜᱮᱭᱟ᱾ ᱥᱳ ᱱᱚᱣᱟ ᱵᱷᱤᱰᱤᱭᱳ ᱡᱟᱦᱟᱸᱭ ᱠᱚᱯᱮ ᱧᱮᱞᱮᱫ ᱠᱟᱱ, ᱱᱚᱣᱟ ᱨᱮᱭᱟᱜ ᱟᱯᱮ ᱢᱟᱱ ᱠᱚ ᱠᱚᱢᱮᱱᱴ ᱢᱟᱫᱽᱫᱷᱚᱢ ᱛᱮ ᱯᱮ ᱥᱚᱫᱚᱨᱟ ᱟᱨ ᱯᱮ ᱞᱟᱹᱭᱟ᱾